ᱟᱫᱚ ᱚᱱᱟ ᱤᱭᱟᱹᱛᱮ ᱫᱟᱭᱟ ᱠᱟᱛᱮ ᱯᱟᱹᱴᱭᱟᱹ ᱥᱟᱶ ᱥᱟᱶᱛᱮ ᱤᱧ ᱫᱚ ᱱᱤᱭᱟᱹ ᱜᱤᱧ ᱢᱮᱱᱟ ᱵᱚᱞᱮ ᱡᱟᱭᱜᱟ ᱡᱚᱢᱤ ᱫᱚ ᱵᱟᱵᱚᱱ ᱟᱹᱠᱷᱨᱤᱧᱟ᱾ ᱟᱫᱚ ᱠᱚ ᱢᱮᱱᱟ ᱛᱮᱦᱮᱧ ᱜᱟᱯᱟ ᱡᱟᱦᱟᱸ ᱡᱩᱫᱤ ᱠᱚ ᱟᱹᱠᱷᱨᱤᱧ ᱟᱠᱟᱫ ᱠᱷᱟᱱ ᱩᱱᱠᱩ ᱫᱚᱠᱚ ᱞᱮᱞᱦᱟ ᱵᱚᱠᱟ ᱠᱚᱣᱟ, ᱢᱮᱛᱟᱜ ᱢᱮ ᱫᱟᱱ ᱯᱟᱛᱨᱚ᱾ ᱫᱟᱱ ᱯᱟᱛᱨᱚ ᱫᱚ ᱚᱠᱚᱭ ᱠᱚ ᱮᱢᱟ ᱠᱚᱣᱟ? ᱚᱠᱚᱭ ᱫᱚ ᱟᱢ ᱫᱤᱫᱤ ᱛᱮᱧᱟᱝ ᱠᱟᱱᱟᱭ, ᱢᱮᱱᱠᱷᱟᱱ ᱜᱮᱨ ᱟᱹᱫᱤᱵᱟᱹᱥᱤ ᱫᱚᱠᱚ ᱚᱠᱚᱭ ᱠᱟᱱᱟ ᱛᱮᱦᱮᱧ? ᱟᱢ ᱫᱤᱫᱤ, ᱟᱢ ᱛᱮᱧᱟᱝ ᱛᱮᱦᱮᱧ ᱵᱚᱱ ᱚᱱᱟ ᱡᱚ ᱠᱟᱜᱚᱡᱽ ᱨᱮ ᱚᱞᱚᱜ ᱠᱟᱱᱟ, ᱚᱱᱟ ᱨᱮᱫᱚ ᱵᱤᱠᱨᱤ ᱫᱚ ᱵᱟᱝ ᱚᱞ ᱠᱟᱱᱟ, ᱚᱱᱟ ᱫᱟᱱ ᱯᱟᱛᱨᱚ ᱚᱞ ᱠᱟᱱᱟ᱾ ᱛᱚ ᱪᱤᱠᱟᱹᱛᱮ ᱛᱮᱦᱮᱧ ᱟᱵᱚᱣᱟᱜ SPT act ᱨᱮ ᱥᱮ ᱥᱚᱝᱵᱤᱫᱷᱟᱱ ᱨᱮ ᱛᱮᱦᱮᱧ ᱚᱞ ᱢᱮᱱᱟᱜᱼᱟ ᱥᱟᱯᱷᱟ ᱛᱮ, आदिवासी का जमीन गैर आदिवासी में खरीद बिक्री नहीं हो सकता है। ᱛᱚ ᱛᱮᱦᱮᱧ ᱟᱵᱚ ᱡᱟᱭᱜᱟ ᱡᱚᱢᱤ ᱪᱤᱠᱟᱹᱛᱮ ᱠᱚ ᱦᱟᱛᱟᱣ ᱠᱮᱫᱟ? ᱪᱮᱫ ᱞᱟᱹᱜᱤᱫ ᱠᱚ ᱦᱟᱛᱟᱣ ᱛᱟᱵᱚᱱᱟ? ᱚᱱᱟ ᱤᱭᱟᱹᱛᱮ ᱟᱵᱚ ᱥᱟᱱᱟᱢ ᱟᱹᱫᱤᱵᱟᱹᱥᱤ ᱵᱚᱭᱦᱟ ᱦᱟᱹᱴᱤᱭᱟᱹ ᱵᱟᱹᱴᱤᱭᱟᱹ ᱵᱚᱱ ᱫᱟᱬᱟᱱ ᱠᱟᱱᱟ, ᱡᱟᱦᱟᱸ ᱨᱮᱫᱚ ᱱᱚᱣᱟ ᱥᱚᱢᱟᱡᱽ ᱨᱮ ᱨᱮᱞᱤ ᱦᱩᱭᱩᱜᱼᱟ, ᱫᱟᱭᱟ ᱠᱟᱛᱮ ᱵᱚᱱ ᱪᱟᱞᱟᱜᱼᱟ᱾ ᱟᱨ ᱵᱟᱠᱷᱟᱡ ᱟᱵᱚ ᱫᱚ ᱵᱟᱨᱭᱟ ᱯᱮᱭᱟ ᱜᱟᱹᱭ ᱰᱟᱝᱨᱟ ᱢᱮᱱᱟᱜ ᱠᱚᱣᱟ, ᱱᱩᱠᱩ ᱛᱮᱜᱮ ᱵᱚᱱ ᱜᱩᱯᱤ ᱦᱩᱭᱩᱜᱼᱟ᱾ ᱦᱟᱸᱰᱮ ᱱᱟᱰᱮ ᱚᱠᱟᱨᱮ ᱦᱟᱹᱴᱤᱭᱟᱹ ᱡᱷᱟᱰᱨᱟ ᱡᱷᱟᱹᱱᱰᱨᱤ ᱵᱚᱱ ᱪᱟᱞᱟᱜᱼᱟ, ᱥᱮᱛᱟ ᱞᱟᱹᱲᱦᱟᱹᱭ, ᱵᱚᱞ ᱜᱟᱛᱮ, ᱠᱟᱰᱟ ᱞᱟᱹᱲᱦᱟᱹᱭ, ᱫᱤᱱᱟᱡᱽᱯᱩᱨ᱾ ᱟᱵᱚᱣᱟᱜ ᱥᱚᱢᱟᱡᱽ ᱛᱮᱦᱮᱧ ᱱᱚᱝᱠᱟ ᱛᱮ ᱵᱟᱝ ᱵᱟᱧᱪᱟᱜ ᱛᱟᱵᱚᱱᱟ᱾ ᱚᱱᱟᱛᱮ ᱫᱮ ᱫᱮᱞᱟ ᱟᱹᱫᱤᱵᱟᱹᱥᱤ ᱵᱚᱭᱦᱟ ᱟᱫᱚᱧ ᱞᱟᱹᱭ ᱟᱢᱟ, ᱱᱚᱰᱮ ᱠᱷᱚᱱ ᱪᱮᱫ ᱵᱩᱡᱷᱟᱹᱣᱟ? ᱦᱤᱡᱩᱜ ᱢᱮ, ᱦᱤᱡᱩᱜ ᱢᱮ᱾ ᱚᱸᱰᱮ ᱫᱚ ᱚᱱᱟ ᱪᱟᱞᱟᱣ ᱫᱚ ᱚᱠᱚᱭ ᱞᱟᱹᱭ ᱟᱢᱟ? ᱚᱸᱰᱮ ᱫᱚ ᱠᱷᱟᱹᱞᱤ ᱧᱮᱞ ᱞᱟᱹᱜᱤᱫ ᱠᱟᱱᱟ᱾ ᱦᱤᱡᱩᱜ ᱢᱮ ᱱᱚᱛᱮ, ᱠᱩᱞᱤ ᱵᱩᱡᱷᱟᱹᱣ ᱧᱚᱜ ᱢᱮ ᱚᱱᱛᱮ ᱨᱮ᱾ ᱛᱮᱦᱮᱧ ᱵᱚᱱ ᱫᱤᱥᱟᱹᱭᱟ ᱢᱩᱨᱢᱩ ᱠᱷᱟᱱᱫᱟᱱ ᱠᱷᱚᱱ ᱛᱮᱦᱮᱧ ᱱᱚᱢᱵᱚᱨ ᱢᱚᱬᱮ ᱞᱟᱹᱭ ᱢᱮ, ᱜᱟᱯᱟ ᱦᱤᱡᱩᱜ ᱢᱮ᱾ ᱵᱚᱭᱦᱟ ᱛᱮᱦᱮᱧ ᱠᱚ ᱢᱟᱭᱟᱢ ᱵᱚᱦᱮᱞᱟ ᱠᱚᱣᱟ, ᱡᱤᱣᱤ ᱠᱚ ᱮᱢ ᱠᱮᱫᱟ ᱥᱤᱫᱩ ᱠᱟᱹᱱᱦᱩ ᱯᱷᱩᱞᱳ ᱡᱷᱟᱱᱳ ᱵᱟᱵᱟ ᱛᱤᱞᱠᱟᱹ ᱢᱟᱹᱡᱷᱤ ᱛᱟᱠᱚ᱾ ᱱᱚᱣᱟ ᱠᱚ ᱰᱤᱴᱮᱞ ᱫᱚ ᱪᱮᱫ ᱮ ᱞᱟᱹᱭ ᱟᱢᱟ? ᱟᱢ ᱜᱟᱯᱟ 2 ᱵᱟᱡᱮ ᱨᱟᱢᱜᱚᱲ ᱦᱤᱡᱩᱜ ᱢᱮ, ᱱᱚᱣᱟ ᱠᱷᱚᱱ ᱞᱟᱹᱴᱩ ᱰᱷᱮᱨᱚᱜ ᱢᱮ᱾ ᱛᱮᱦᱮᱧ ᱢᱟ ᱵᱚᱭᱦᱟ ᱟᱵᱚ ᱵᱟᱵᱚᱱ ᱢᱤᱫ ᱫᱤᱱ ᱵᱚᱱ ᱜᱩᱡᱩᱜ ᱜᱮ ᱥᱮ ᱵᱟᱵᱚᱱ ᱜᱩᱡᱩᱜᱼᱟ? ᱴᱷᱤᱠ ᱜᱮ ᱵᱟᱹᱱᱩᱜᱼᱟ, ᱱᱚᱝᱠᱟ ᱜᱮ ᱰᱷᱮᱨᱚᱜ ᱦᱮᱱᱟᱜᱼᱟ ᱨᱟᱢᱜᱚᱲ᱾ ᱜᱩᱡᱩᱜ ᱜᱮᱭᱟᱵᱚᱱ᱾ ᱢᱮᱱᱠᱷᱟᱱ ᱛᱮᱦᱮᱧ ᱚᱱᱠᱟᱱᱟᱜ ᱵᱚᱱ ᱠᱟᱹᱢᱤ ᱦᱚᱴᱚ ᱠᱟᱜᱼᱟ, ᱚᱱᱮ ᱚᱱᱠᱟ ᱫᱚ ᱛᱮᱦᱮᱧ ᱟᱵᱚᱨᱮᱱ ᱜᱤᱫᱽᱨᱟᱹ ᱠᱚ ᱛᱟᱦᱮᱱ ᱛᱟᱵᱚᱱᱟ᱾ ᱛᱮᱦᱮᱧ ᱡᱩᱫᱤ ᱤᱧ ᱟᱢ ᱵᱟᱢ ᱨᱚᱲ ᱮᱫᱟ, ᱛᱚ ᱦᱤᱡᱩᱜ ᱠᱟᱱᱟ ᱵᱚᱝᱥᱚ ᱵᱩᱫᱷᱤ ᱫᱚ ᱟᱵᱚ ᱵᱟᱢ ᱵᱟᱧᱪᱟᱣ ᱛᱟᱵᱚᱱᱟ᱾ ᱟᱨ ᱵᱟᱠᱷᱟᱱ ᱪᱤᱱᱛᱟᱹ ᱪᱟᱞᱟᱣ ᱠᱟᱜ ᱞᱮ ᱟᱞᱮ ᱥᱟᱦᱮᱵᱽᱜᱚᱸᱡᱽ ᱡᱮᱞᱟ ᱠᱷᱚᱱ ᱢᱤᱫᱴᱮᱱ ᱡᱮᱞᱟ ᱦᱟᱛᱟᱣ ᱠᱟᱛᱮ ᱱᱚᱣᱟ ᱫᱩᱢᱠᱟ ᱡᱮᱞᱟ ᱨᱮ ᱱᱚᱣᱟ ᱨᱟᱢᱜᱚᱲ ᱨᱮ ᱵᱚᱞᱚ ᱞᱟᱹᱜᱤᱫ᱾ ᱟᱫᱚ ᱚᱱᱟ ᱤᱭᱟᱹᱛᱮ ᱱᱤᱛᱚᱜ ᱟᱹᱭᱩᱵ ᱵᱮᱲᱟ ᱥᱚᱢᱚᱭ ᱨᱮ ᱡᱟᱣ ᱜᱮᱞᱮ ᱢᱮᱱᱟ, ᱜᱚᱜᱚ ᱡᱚᱱᱟ ᱛᱟᱠᱚ, ᱨᱚᱲ ᱦᱚᱪᱚᱭ ᱢᱮᱱᱠᱷᱟᱱ ᱥᱚᱢᱚᱭ ᱨᱮ ᱥᱟᱵᱮ ᱨᱮᱜᱮ ᱪᱟᱞᱟᱜ ᱛᱟᱵᱚᱱ ᱯᱮ᱾ ᱟᱫᱚ ᱚᱱᱟ ᱫᱷᱟᱨᱟ ᱛᱮ ᱡᱚᱛᱚ ᱦᱚᱲ ᱵᱚᱱ ᱜᱚᱲᱚᱜ ᱠᱟᱱ ᱜᱮᱭᱟ᱾ ᱦᱮᱸ, ᱡᱚᱛᱚ ᱵᱚᱱ ᱜᱚᱲᱚᱜ, ᱡᱚᱛᱚ ᱵᱚᱱ ᱜᱚᱲᱚᱜ᱾ ᱟᱫᱚ ᱱᱚᱰᱮ ᱱᱟᱜ ᱵᱟᱨᱭᱟ ᱯᱮᱭᱟ ᱱᱟᱨᱟ ᱢᱮᱱᱟᱜᱼᱟ᱾ ᱟᱫᱚ ᱯᱟᱹᱦᱤᱞᱟ ᱱᱟᱨᱟ ᱠᱟᱱ ᱛᱟᱵᱚᱱᱟ ᱵᱩᱡᱷᱟᱹᱣ ᱠᱚᱣᱟ ᱡᱩᱢᱤ, ᱟᱨ ᱟᱯᱮ ᱡᱚᱛᱚ ᱦᱚᱲ ᱯᱮ ᱢᱮᱱᱟ, ᱵᱟᱵᱚᱱ ᱟᱹᱠᱷᱨᱤᱧᱟ, ᱵᱟᱵᱚᱱ ᱟᱹᱠᱷᱨᱤᱧᱟ, ᱴᱷᱤᱠ ᱜᱮᱭᱟ? ᱟᱨ ᱫᱚᱥᱟᱨᱟᱜ ᱤᱧ ᱢᱮᱱᱟ, ᱟᱵᱚᱣᱟᱜ ᱦᱟᱥᱟ, ᱚᱛ ᱦᱟᱥᱟ ᱵᱟᱵᱚ ᱟᱹᱠᱷᱨᱤᱧᱟ᱾ ᱧᱤᱫᱟᱹ ᱢᱮᱞᱟ, ᱟᱵᱚ ᱡᱚᱛᱚ ᱦᱚᱲ ᱵᱚᱱ ᱢᱮᱱᱟ, ᱵᱚᱱᱫ ᱟᱵᱚᱱ, ᱡᱮᱢᱚᱱ ᱯᱚᱨ ᱡᱟᱹᱛ ᱨᱮ ᱵᱟᱵᱚ ᱟᱹᱠᱷᱨᱤᱧᱟ᱾ ᱯᱚᱨ ᱡᱟᱹᱛ ᱨᱮ ᱠᱩᱲᱤ, ᱱᱚᱣᱟ ᱫᱚ ᱵᱟᱠᱷᱟᱱ ᱟᱵᱚ ᱠᱚ ᱜᱤᱫᱽᱨᱟᱹ ᱪᱮᱫ ᱠᱚ ᱪᱤᱠᱟᱹᱭᱟ? ᱵᱟᱵᱚᱱ ᱡᱟᱶᱟᱭ ᱠᱚᱣᱟ, ᱵᱟᱵᱚᱱ ᱡᱟᱶᱟᱭ ᱠᱚᱣᱟ, ᱴᱷᱤᱠ ᱜᱮᱭᱟ? ᱥᱮ ᱜᱟᱞᱟᱛ ᱜᱮᱭᱟ? ᱱᱚᱣᱟ ᱱᱟᱨᱟ ᱛᱮᱜᱮ ᱛᱮᱦᱮᱧ ᱟᱵᱚᱣᱟᱜ ᱡᱟᱭᱜᱟ ᱡᱚᱢᱤ ᱵᱟᱧᱪᱟᱜ ᱛᱟᱵᱚᱱᱟ, ᱟᱨ ᱱᱤᱭᱟᱹ ᱵᱟᱝ ᱵᱟᱧᱪᱟᱜ ᱛᱟᱵᱚᱱᱟ᱾ ᱟᱨ ᱱᱚᱣᱟ ᱥᱚᱢᱟᱡᱽ ᱞᱟᱹᱜᱤᱫ ᱛᱮᱦᱮᱧ ᱱᱤᱭᱟᱹ ᱠᱟᱛᱷᱟ ᱫᱤᱥᱟᱹᱭ ᱯᱮ, ᱛᱮᱦᱮᱧ ᱞᱟᱹᱴᱩ ᱞᱟᱹᱴᱩ ᱵᱤᱫᱷᱟᱭᱚᱠ ᱵᱟᱠᱚ ᱨᱚᱲᱟ, ᱞᱟᱹᱴᱩ ᱞᱟᱹᱴᱩ MP ᱵᱟᱠᱚ ᱨᱚᱲᱟ, ᱞᱟᱹᱴᱩ ᱞᱟᱹᱴᱩ ᱨᱟᱡᱟ ᱛᱮᱦᱮᱧ ᱵᱟᱠᱚ ᱨᱚᱲᱟ᱾ ᱱᱚᱣᱟ ᱥᱚᱢᱟᱡᱽ ᱞᱟᱹᱜᱤᱫ ᱫᱚ ᱟᱞᱮ ᱞᱮᱠᱟ ᱨᱮᱸᱜᱮᱡ ᱱᱟᱪᱟᱨ ᱚᱲᱟᱜ ᱨᱮᱱ ᱛᱮᱦᱮᱧ ᱠᱚᱲᱟ ᱠᱚ ᱨᱚᱲᱟ, ᱠᱩᱲᱤ ᱠᱚ ᱟᱹᱭᱩᱨ ᱠᱚᱣᱟ ᱛᱮᱦᱮᱧ᱾ ᱤᱱᱟᱹ ᱦᱤᱢᱢᱚᱛ ᱵᱟᱹᱱᱩᱜ ᱛᱟᱠᱚᱣᱟ ᱡᱮ ᱢᱮᱱᱛᱮ ᱛᱮᱦᱮᱧ ᱤᱧ ᱢᱮᱱ ᱜᱮᱨᱮᱱᱴᱤ ᱠᱮ ᱥᱟᱛᱷ ᱤᱧ ᱢᱮᱱ ᱫᱟᱲᱮᱭᱟᱜ ᱠᱟᱱᱟ, ᱡᱟᱦᱟᱸᱭ ᱠᱚᱲᱟ ᱡᱩᱫᱤ ᱥᱚᱢᱟᱡᱽ ᱞᱟᱹᱜᱤᱫ ᱛᱮ ᱡᱟᱱᱮ ᱮᱢᱟ ᱛᱚ ᱩᱱᱤ ᱠᱚᱲᱟᱧ ᱢᱮᱛᱟᱢ ᱥᱚᱢᱟᱡᱽ ᱥᱩᱥᱟᱹᱨᱤᱭᱟᱹ ᱠᱟᱱᱟᱭ᱾ ᱫᱮ ᱫᱟᱞᱟᱝ ᱫᱟᱨᱟ ᱵᱚᱱ ᱨᱚᱲᱟ᱾ ᱦᱟᱯᱲᱟᱢ ᱠᱚᱣᱟᱜ ᱡᱩᱢᱤ᱾ ᱦᱟᱯᱲᱟᱢ ᱠᱚᱣᱟᱜ ᱡᱩᱢᱤ᱾ ᱦᱟᱯᱲᱟᱢ ᱠᱚᱣᱟᱜ ᱡᱩᱢᱤ᱾ ᱯᱚᱨᱡᱟᱛ ᱨᱮ ᱠᱩᱲᱤ᱾ ᱯᱚᱨᱡᱟᱛ ᱨᱮ ᱠᱩᱲᱤ᱾ ᱯᱚᱨᱡᱟᱛ ᱨᱮ ᱠᱩᱲᱤ᱾ ᱡᱤᱱᱫᱟ ᱢᱮᱞᱟ᱾ ᱡᱤᱱᱫᱟ ᱢᱮᱞᱟ᱾ ᱡᱤᱱᱫᱟ ᱢᱮᱞᱟ᱾ ᱟᱹᱛᱩ ᱢᱟᱹᱡᱷᱤ ᱜᱨᱟᱢ ᱥᱚᱵᱷᱟ᱾ ᱟᱹᱛᱩ ᱢᱟᱹᱡᱷᱤ ᱜᱨᱟᱢ ᱥᱚᱵᱷᱟ᱾ ᱟᱹᱛᱩ ᱢᱟᱹᱡᱷᱤ ᱜᱨᱟᱢ ᱥᱚᱵᱷᱟ᱾ ᱥᱤᱫᱩ ᱠᱟᱹᱱᱦᱩ ᱚᱠᱚᱭ ᱨᱮ? ᱥᱤᱫᱩ ᱠᱟᱹᱱᱦᱩ ᱚᱠᱚᱭ ᱨᱮ? ᱯᱷᱩᱞᱳ ᱡᱷᱟᱱᱳ ᱚᱠᱚᱭ ᱨᱮ? ᱪᱟᱸᱫ ᱵᱷᱟᱭᱨᱳ ᱚᱠᱚᱭ ᱨᱮ? ᱵᱩᱡᱩᱨ ᱵᱟᱵᱟ ᱚᱠᱚᱭ ᱨᱮ? ᱡᱟᱭᱜᱟ ᱡᱩᱢᱤ ᱚᱠᱚᱭᱟᱜ? ᱡᱟᱭᱜᱟ ᱡᱩᱢᱤ ᱚᱠᱚᱭᱟᱜ? ᱫᱟᱨᱮ ᱱᱟᱹᱲᱤ ᱚᱠᱚᱭᱟᱜ? ᱫᱟᱨᱮ ᱱᱟᱹᱲᱤ ᱚᱠᱚᱭᱟᱜ? ᱢᱟ ᱛᱚᱵᱮ ᱥᱟᱱᱟᱢ ᱫᱤᱥᱚᱢ ᱯᱮᱲᱟ ᱟᱹᱫᱤᱵᱟᱹᱥᱤ ᱵᱚᱭᱦᱟ ᱠᱚᱜᱮ, ᱱᱤᱭᱟᱹ ᱠᱟᱛᱷᱟ ᱯᱮ ᱟᱸᱡᱚᱢ ᱠᱮᱫᱟ᱾ ᱫᱟᱭᱟ ᱠᱟᱛᱮ ᱟᱯᱮ ᱨᱮᱱ ᱜᱤᱫᱽᱨᱟᱹ ᱠᱚ ᱥᱠᱩᱞ ᱨᱮ ᱚᱞ ᱯᱟᱲᱦᱟᱣ ᱦᱚᱪᱚ ᱠᱚᱯᱮ ᱟᱨ ᱟᱯᱮ ᱨᱮᱱ ᱡᱩᱨᱤ ᱵᱟᱹᱵᱩ ᱠᱚ ᱞᱟᱹᱭ ᱠᱚᱯᱮ, ᱵᱟᱝ ᱵᱟᱝ ᱵᱚᱞᱮ ᱢᱤᱫᱴᱮᱱ ᱥᱚᱝᱜᱚᱴᱷᱚᱱ, ᱱᱚᱣᱟ ᱫᱚ ᱯᱚᱨᱡᱟᱛᱟ ᱥᱚᱝᱜᱚᱴᱷᱚᱱ ᱫᱚ ᱵᱟᱝ ᱠᱟᱱᱟ, ᱫᱚ ᱟᱵᱚ ᱦᱚᱲ ᱦᱚᱯᱚᱱ ᱢᱤᱫᱴᱮᱱ ᱥᱩᱭ ᱥᱩᱛᱟᱹᱢ ᱨᱮ ᱜᱩᱛᱩ ᱜᱟᱞᱟᱝ ᱞᱟᱹᱜᱤᱫ ᱢᱤᱫᱴᱮᱱ ᱟᱹᱰᱤ ᱯᱨᱚᱵᱚᱱᱟ ᱡᱤᱱᱤᱥ ᱠᱟᱱᱟ ᱟᱨ ᱟᱵᱚ ᱫᱚ ᱱᱤᱭᱟᱹ ᱨᱮᱜᱮ ᱵᱚᱱ ᱵᱟᱧᱪᱟᱣᱜᱼᱟ᱾ ᱟᱭᱢᱟ ᱥᱚᱝᱜᱚᱴᱷᱚᱱ ᱮᱱᱟᱱᱚᱜ ᱢᱤᱫᱴᱮᱱ ᱥᱚᱝᱜᱚᱴᱷᱚᱱ ᱨᱮᱱ ᱟᱞᱮ ᱴᱷᱮᱱ ᱧᱟᱯᱟᱢ ᱦᱮᱡ ᱞᱮᱱᱟ, ᱩᱱᱤ ᱫᱚ ᱦᱩᱭᱩᱜ ᱠᱟᱱᱟ ᱡᱟᱢᱟ ᱨᱮᱱ ᱫᱟᱫᱟ ᱛᱟᱦᱮᱸ ᱠᱟᱱᱟ᱾ ᱟᱞᱮ ᱦᱚᱲ ᱠᱚ ᱥᱮᱸᱫᱽᱨᱟᱭᱮᱫ ᱞᱮᱭᱟ᱾ ᱚᱱᱟ ᱤᱭᱟᱹᱛᱮ ᱱᱤᱭᱟᱹ ᱥᱚᱝᱜᱚᱴᱷᱚᱱ ᱱᱟ ᱛᱚ ᱨᱟᱡᱽᱱᱤᱛᱤᱠ ᱯᱟᱨᱴᱤ, ᱱᱟ ᱛᱚ ᱫᱷᱚᱨᱚᱢ ᱠᱚ ᱥᱟᱶ ᱚᱱᱟᱛᱮ ᱚᱠᱚᱭ ᱥᱟᱶ ᱫᱚ ᱵᱟᱝ ᱠᱟᱱᱟ᱾ ᱟᱵᱚ ᱵᱚᱱ ᱟᱹᱫᱤᱵᱟᱹᱥᱤ ᱵᱚᱭᱦᱟ ᱠᱟᱱᱟ᱾ ᱰᱷᱟᱹᱨᱣᱟᱹ ᱥᱟᱢᱱᱮ ᱛᱤᱱ ᱥᱮ ᱰᱷᱟᱹᱨᱣᱟᱹ? ᱟᱨ ᱰᱷᱟᱹᱨᱣᱟᱹ ᱥᱟᱢᱱᱮ ᱛᱤᱱ? ᱢᱟ ᱟᱞᱮ ᱨᱚᱲ ᱨᱮ ᱟᱞᱮ ᱞᱮ ᱜᱟᱹᱞᱛᱤ ᱠᱟᱱᱟ ᱥᱮ ᱞᱮ ᱜᱟᱹᱴ ᱠᱮᱫᱟ᱾ ᱰᱷᱟᱹᱨᱣᱟᱹ ᱥᱟᱢᱱᱮ ᱛᱤᱱ? ᱥᱟᱱᱟᱢ ᱫᱤᱥᱚᱢ ᱯᱮᱲᱟ ᱴᱷᱮᱱ ᱵᱟᱭ